ᱡᱚᱦᱟᱨ ᱜᱮ, ᱫᱤᱥ ᱦᱩᱫᱤᱥ ᱥᱟᱶᱛᱟ ᱮᱵᱷᱮᱱ ᱤᱭᱩᱴᱩᱵᱽ ᱪᱮᱱᱮᱞ ᱠᱷᱚᱱ ᱡᱚᱛᱚ ᱠᱚ ᱥᱟᱹᱜᱩᱱ ᱫᱟᱨᱟᱢ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭ ᱧᱟᱢᱟ ᱡᱮ ᱪᱤᱠᱟᱹᱛᱮ ᱱᱟᱣᱟᱱᱟᱜ ᱯᱮᱱ ᱠᱟᱨᱰ ᱵᱚᱱ ᱠᱚᱨᱟᱣ ᱫᱟᱲᱮᱭᱟᱜᱼᱟ, ᱚᱠᱟᱴᱟᱝ ᱳᱭᱮᱵᱥᱟᱭᱤᱴ ᱠᱷᱚᱱ, ᱟᱨ ᱮᱠᱫᱚᱢ ᱯᱷᱨᱤ ᱛᱮ, ᱡᱟᱦᱟᱸ ᱫᱚ ᱯᱚᱭᱥᱟ ᱵᱟᱝ ᱞᱟᱜᱟᱜᱼᱟ, ᱚᱱᱟ ᱦᱚᱸ ᱢᱤᱫ ᱫᱤᱱ ᱵᱷᱤᱛᱤᱨ ᱨᱮ ᱦᱩᱭᱩᱜ ᱛᱟᱵᱚᱱᱟ᱾ ᱜᱟᱛᱮ ᱠᱚ, ᱚᱱᱟᱛᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱚᱣᱟ ᱡᱟᱦᱟᱸ ᱯᱮᱱ ᱠᱟᱨᱰ ᱤᱧ ᱞᱟᱹᱭᱫᱟ ᱜᱟᱛᱮ ᱠᱚ, ᱱᱚᱣᱟ ᱨᱮᱫᱚ ᱮᱠᱟᱱᱛᱚ ᱟᱫᱷᱟᱨ ᱠᱟᱨᱰ ᱥᱟᱞᱟᱜ ᱢᱳᱵᱟᱭᱤᱞ ᱱᱟᱢᱵᱟᱨ ᱨᱮᱡᱤᱥᱴᱟᱨ ᱦᱚᱣᱟ ᱫᱚᱨᱠᱟᱨᱟ᱾ ᱪᱮᱫᱟᱜ ᱥᱮ ᱚᱱᱟ ᱡᱟᱦᱟᱸ ᱢᱳᱵᱟᱭᱤᱞ ᱥᱟᱞᱟᱜ ᱟᱵᱚ ᱱᱚᱣᱟ ᱟᱫᱷᱟᱨ ᱠᱟᱨᱰ ᱨᱮᱱᱟᱜ ᱞᱤᱝᱠ ᱛᱟᱦᱮᱱᱟ ᱥᱮ, ᱛᱚ ᱚᱱᱟ ᱱᱟᱢᱵᱟᱨ ᱨᱮ ᱢᱤᱫᱴᱮᱱ OTP ᱪᱟᱞᱟᱜᱼᱟ, ᱚᱱᱟ OTP ᱚᱸᱰᱮ ᱚᱞ ᱦᱩᱭᱩᱜᱼᱟ᱾ ᱚᱱᱟᱛᱮᱧ ᱜᱟᱛᱮ ᱠᱚᱧ ᱞᱟᱹᱭᱫᱟ, ᱟᱫᱷᱟᱨ ᱠᱟᱨᱰ ᱥᱟᱞᱟᱜ ᱡᱩᱫᱤ ᱢᱳᱵᱟᱭᱤᱞ ᱱᱟᱢᱵᱟᱨ ᱞᱤᱝᱠ ᱵᱟᱝ ᱛᱟᱦᱮᱱᱟ, ᱢᱮᱱᱠᱷᱟᱱ ᱱᱚᱣᱟ ᱳᱭᱮᱵᱥᱟᱭᱤᱴ ᱠᱷᱚᱱ ᱫᱚ ᱵᱟᱝ ᱦᱩᱭᱩᱜᱼᱟ᱾ ᱚᱱᱟᱛᱤᱧ ᱢᱮᱱᱫᱟ, ᱞᱤᱝᱠ ᱫᱚ ᱮᱠᱟᱱᱛᱚ ᱡᱚᱨᱩᱨᱤ, ᱡᱟᱦᱟᱸ ᱳᱭᱮᱵᱥᱟᱭᱤᱴ ᱠᱚᱧ ᱞᱟᱹᱭᱫᱟ᱾ ᱛᱚ ᱜᱟᱛᱮ ᱠᱚ, ᱮᱛᱚᱦᱚᱵ ᱠᱷᱚᱱ ᱧᱮᱞ ᱛᱟᱵᱚᱱ ᱯᱮ ᱢᱩᱪᱟᱹᱫ ᱫᱷᱟᱹᱵᱤᱡ, ᱛᱚᱵᱮ ᱵᱩᱡᱽ ᱫᱟᱲᱮᱭᱟᱜᱼᱟ᱾ ᱛᱚ ᱜᱟᱛᱮ ᱠᱚᱧ ᱞᱟᱹᱭᱫᱟ, ᱡᱚᱛᱚ ᱠᱷᱚᱱ ᱢᱟᱲᱟᱝ ᱟᱵᱚ ᱪᱟᱞᱟᱜ ᱦᱩᱭᱩᱜ ᱛᱟᱵᱚᱱᱟ᱾ ᱱᱤᱛ ᱫᱚ ᱠᱨᱳᱢ ᱵᱟᱠᱷᱟᱡ ᱜᱩᱜᱚᱞ ᱛᱮ ᱪᱟᱞᱟᱜ ᱦᱩᱭᱩᱜ ᱛᱟᱢᱟ᱾ ᱤᱧ ᱠᱨᱳᱢ ᱪᱟᱞᱟᱜ ᱠᱟᱱᱟ, ᱠᱨᱳᱢ ᱜᱮ ᱡᱚᱛᱚ ᱠᱷᱚᱱ ᱵᱮᱥᱴᱟ, ᱚᱱᱟᱛᱮ ᱠᱨᱳᱢ ᱤᱧ ᱪᱟᱞᱟᱜ ᱠᱟᱱᱟ᱾ ᱠᱨᱳᱢ ᱪᱟᱞᱟᱣ ᱠᱟᱛᱮ ᱱᱚᱰᱮ ᱥᱟᱨᱪ ᱨᱮᱵᱚᱱ ᱚᱞ ᱢᱟ ᱤᱱᱠᱟᱢ ᱴᱮᱠᱥ, INCOME tax, TAX, ᱟᱨ ᱵᱚᱱ ᱡᱚᱴᱮᱫ ᱢᱟ ᱥᱟᱨᱪ ᱨᱮ᱾ ᱡᱚᱴᱮᱫ ᱠᱤᱫᱤᱧ᱾ ᱡᱚᱴᱮᱫ ᱠᱟᱛᱮ ᱡᱟᱦᱟᱸ ᱯᱷᱟᱥᱴ ᱳᱭᱮᱵᱥᱟᱭᱤᱴ ᱦᱮᱡ ᱠᱟᱱᱟ, ᱚᱸᱰᱮ ᱜᱮᱵᱚᱱ ᱡᱚᱴᱮᱫ ᱢᱟ ᱜᱟᱛᱮ ᱠᱚ᱾ ᱡᱚᱴᱮᱫ ᱠᱤᱫᱤᱧ᱾ ᱱᱤᱛᱚᱜ ᱟᱵᱚ ᱱᱚᱛᱮ ᱱᱚᱰᱮ ᱞᱟᱛᱟᱨ ᱥᱮᱫ ᱪᱟᱞᱟᱜ ᱦᱩᱭᱩᱜ ᱛᱟᱵᱚᱱᱟ ᱜᱟᱛᱮ ᱠᱚ᱾ ᱱᱚᱰᱮ ᱚᱞ ᱢᱮᱱᱟᱜ ᱟᱠᱟᱫᱟ ᱤᱱᱥᱴᱮᱱᱴ ᱤ-ᱯᱮᱱ᱾ ᱟᱵᱚ ᱱᱚᱰᱮ ᱤᱱᱥᱴᱮᱱᱴ ᱤ-ᱯᱮᱱ ᱨᱮᱵᱚᱱ ᱡᱚᱴᱮᱫ ᱢᱟ᱾ ᱡᱚᱴᱮᱫ ᱠᱤᱫᱟᱹᱧ ᱜᱟᱛᱮ ᱠᱚ᱾ ᱡᱚᱴᱮᱫ ᱠᱟᱛᱮ ᱱᱚᱰᱮ ᱞᱟᱛᱟᱨ ᱥᱮᱫ ᱵᱚᱱ ᱧᱮᱞ ᱢᱟ, ᱱᱚᱰᱮ ᱚᱞ ᱢᱮᱱᱟᱜᱼᱟ ᱜᱮᱴ ᱱᱤᱭᱩ ᱤ-ᱯᱮᱱ᱾ ᱚᱸᱰᱮ ᱜᱮᱴ ᱱᱤᱭᱩ ᱤ-ᱯᱮᱱ ᱚᱞ ᱢᱮᱱᱟᱜᱼᱟ, ᱚᱸᱰᱮ ᱵᱚᱱ ᱡᱚᱴᱮᱫ ᱢᱟ ᱜᱟᱛᱮ ᱠᱚ᱾ ᱛᱚ ᱡᱚᱴᱮᱫ ᱠᱟᱛᱮ ᱱᱤᱛᱚᱜ ᱜᱟᱛᱮ ᱠᱚ ᱱᱚᱰᱮ ᱯᱷᱤᱞᱟᱯ ᱦᱩᱭᱩᱜ ᱛᱟᱵᱚᱱᱟ, ᱴᱷᱤᱠ ᱜᱮᱭᱟ᱾ ᱛᱚ ᱱᱚᱰᱮ ᱤᱧ ᱚᱞ ᱫᱟᱹᱧ, ᱱᱚᱰᱮ ᱟᱵᱚ ᱟᱫᱷᱟᱨ ᱠᱟᱨᱰ ᱱᱟᱢᱵᱟᱨ ᱚᱞ ᱞᱟᱜᱟᱣ ᱵᱚᱱᱟ᱾ ᱤᱧ ᱚᱞ ᱫᱟ᱾ ᱜᱟᱛᱮ ᱠᱚᱧ ᱚᱞ ᱠᱮᱫᱟ᱾ ᱛᱚ ᱚᱞ ᱠᱟᱛᱮ ᱱᱚᱰᱮ "I confirm that" ᱚᱞ ᱢᱮᱱᱟᱜᱼᱟ, ᱚᱸᱰᱮ ᱟᱵᱚ ᱴᱤᱠ ᱪᱤᱱᱦᱟᱹ ᱡᱚᱴᱮᱫ ᱞᱟᱜᱟᱣ ᱵᱚᱱᱟ, ᱴᱤᱠ ᱪᱤᱱᱦᱟᱹ ᱨᱟᱠᱟᱵᱼᱟ᱾ ᱱᱤᱛᱚᱜ ᱟᱵᱚ ᱠᱚᱱᱯᱷᱟᱨᱢ ᱨᱮᱵᱚᱱ ᱡᱚᱴᱮᱫ ᱢᱟ ᱞᱟᱛᱟᱨ ᱨᱮ᱾ ᱡᱚᱴᱮᱫ ᱠᱤᱫᱟᱹᱧ, ᱡᱚᱴᱮᱫ ᱠᱟᱛᱮ ᱟᱨᱚ ᱱᱚᱰᱮ ᱜᱟᱛᱮ ᱠᱚ ᱴᱤᱠ ᱪᱤᱱᱦᱟᱹ ᱚᱸᱰᱮ ᱮᱢᱟᱜ ᱦᱩᱭᱩᱜᱼᱟ, ᱚᱸᱰᱮ ᱡᱚᱴᱮᱫ ᱛᱟᱵᱚᱱ ᱯᱮ, ᱛᱟᱨᱯᱚᱨᱮ ᱠᱚᱱᱯᱷᱟᱨᱢ ᱵᱚᱱ ᱡᱚᱴᱮᱫ ᱢᱟ᱾ ᱜᱟᱛᱮ ᱠᱚ ᱱᱤᱛᱚᱜ OTP ᱦᱮᱡ ᱟᱠᱟᱱᱟ, ᱚᱱᱟᱧ ᱠᱚᱯᱤ ᱠᱮᱫᱟ, ᱟᱯᱮ ᱠᱚᱯᱤ ᱛᱟᱵᱚᱱ ᱯᱮ, ᱢᱮᱥᱮᱡᱽ ᱨᱮ ᱦᱮᱞᱟᱜᱼᱟ, ᱴᱷᱤᱠ ᱜᱮᱭᱟ᱾ ᱛᱚ ᱦᱮᱡ ᱟᱠᱟᱱᱟ, ᱠᱚᱯᱤ ᱠᱮᱫᱟ, ᱠᱚᱯᱤ ᱠᱟᱛᱮ ᱚᱸᱰᱮ OTP ᱞᱟᱜᱟᱣ ᱦᱩᱭᱱᱟ᱾ ᱛᱟᱨᱯᱚᱨᱮ ᱚᱸᱰᱮ ᱟᱨᱚ ᱴᱤᱠ ᱪᱤᱱᱦᱟᱹ ᱞᱮᱠᱟ ᱢᱮᱱᱟᱜᱼᱟ, ᱚᱸᱰᱮ ᱵᱚᱱ ᱡᱚᱴᱮᱫ ᱢᱟ, ᱟᱨᱚ ᱠᱚᱱᱯᱷᱟᱨᱢ ᱨᱮ ᱜᱟᱛᱮ ᱠᱚᱵᱚᱱ ᱡᱚᱴᱮᱫ ᱢᱟ᱾ ᱱᱤᱛᱚᱜ ᱱᱚᱰᱮ ᱰᱤᱴᱮᱞᱥ ᱦᱮᱡ ᱟᱠᱟᱱᱟ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ ᱟᱫᱷᱟᱨ ᱠᱟᱨᱰ ᱨᱮᱱᱟᱜ, ᱴᱷᱤᱠ ᱜᱮᱭᱟ᱾ ᱛᱚ ᱱᱚᱣᱟ ᱫᱚ ᱤᱧ ᱵᱟᱵᱟᱣᱟᱜ ᱠᱟᱱᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱰᱮ ᱜᱟᱛᱮ ᱠᱚ, ᱟᱵᱚ ᱱᱚᱰᱮ ᱤᱢᱮᱞ ID ᱱᱚᱰᱮ ᱞᱤᱝᱠ ᱵᱟᱹᱱᱩᱜ ᱠᱟᱫᱟ, ᱢᱮᱱᱠᱷᱟᱱ ᱤᱢᱮᱞ ᱫᱚ ᱮᱠᱟᱱᱛᱚ ᱞᱟᱹᱠᱛᱤ ᱠᱟᱱᱟ᱾ ᱱᱚᱰᱮ ᱞᱤᱝᱠ, ᱱᱚᱰᱮ ᱡᱟᱦᱟᱸ ᱴᱷᱮᱡ ᱧᱮᱞᱚᱜ ᱠᱟᱱᱟ ᱞᱤᱝᱠ, ᱱᱚᱰᱮ ᱞᱤᱝᱠ ᱨᱮᱵᱚᱱ ᱡᱚᱴᱮᱫ ᱢᱟ᱾ ᱱᱚᱴ ᱞᱤᱝᱠᱮᱰ, ᱢᱟᱱᱮ ᱤᱢᱮᱞ ᱞᱤᱝᱠ ᱵᱟᱹᱱᱩᱜ ᱟᱠᱟᱫᱟ᱾ ᱛᱚ ᱱᱚᱰᱮᱧ ᱡᱚᱴᱮᱫ ᱫᱟ ᱜᱟᱛᱮ ᱠᱚ, ᱚᱸᱰᱮ ᱡᱚᱴᱮᱫ ᱛᱟᱵᱚᱱ ᱯᱮ᱾ ᱟᱨ ᱱᱚᱰᱮ ᱤᱢᱮᱞ ᱱᱟᱢᱵᱟᱨ ᱮᱢᱟᱜ ᱛᱟᱵᱚᱱ ᱯᱮ, ᱟᱵᱚ ᱡᱟᱦᱟᱸᱭ ᱱᱤᱡᱮᱨ ᱱᱤᱡᱮᱨᱟᱜ ᱜᱮ ᱜᱟᱛᱮ ᱠᱚ, ᱮᱢᱟᱜ ᱠᱟᱹᱱᱟᱹᱧ᱾ ᱮᱢᱟᱫᱤᱧ ᱜᱟᱛᱮ ᱠᱚ᱾ ᱟᱨ ᱱᱚᱰᱮ ᱥᱮᱱᱰ OTP ᱨᱮᱵᱚᱱ ᱡᱚᱴᱮᱫ ᱢᱟ᱾ ᱴᱷᱤᱠ ᱜᱮᱭᱟ, ᱡᱚᱴᱮᱫ ᱠᱤᱫᱟᱹᱧ᱾ ᱡᱚᱴᱮᱫ ᱠᱟᱛᱮ ᱱᱤᱛᱚᱜ ᱟᱵᱚ ᱤᱢᱮᱞ ᱨᱮ ᱪᱟᱞᱟᱜ ᱦᱩᱭᱩᱜ ᱛᱟᱵᱚᱱᱟ ᱜᱟᱛᱮ ᱠᱚ᱾ ᱚᱸᱰᱮ OTP ᱪᱟᱞᱟᱣ ᱟᱠᱟᱱᱟ᱾ ᱛᱚ ᱦᱮᱡ ᱟᱠᱟᱱᱟ ᱜᱟᱛᱮ ᱠᱚ, ᱛᱚ ᱚᱱᱟ ᱚᱸᱰᱮ ᱞᱟᱜᱟᱣ ᱦᱩᱭᱩᱜ ᱛᱟᱵᱚᱱᱟ᱾ 645467, 645467᱾ 6, 7, 6, 6, 4, 5, 6, 7᱾ ᱮᱢᱟᱫᱟᱹᱧ ᱜᱟᱛᱮ ᱠᱚ᱾ ᱱᱤᱛᱚᱜ ᱥᱟᱵᱢᱤᱴ ᱵᱚᱱ ᱡᱚᱴᱮᱫ ᱢᱟ᱾ ᱛᱚ ᱦᱩᱭ ᱠᱟᱱᱟ ᱥᱟᱠᱥᱮᱥ ᱜᱟᱛᱮ ᱠᱚ᱾ ᱱᱤᱛᱚᱜ ᱟᱭ ᱮᱠᱴᱤᱵᱷ ᱫᱮᱴ ᱱᱚᱰᱮ ᱴᱤᱠ ᱪᱤᱱᱦᱟᱹ ᱱᱚᱰᱮ ᱡᱚᱴᱮᱫ ᱦᱩᱭᱩᱜ ᱛᱟᱢᱟ, ᱴᱤᱠ ᱪᱤᱱᱦᱟᱹ ᱨᱟᱠᱟᱵᱼᱟ, ᱛᱟᱨᱯᱚᱨᱮ ᱠᱚᱱᱯᱷᱟᱨᱢ ᱵᱚᱱ ᱡᱚᱴᱮᱫ ᱢᱟ᱾ ᱛᱚ ᱜᱟᱛᱮ ᱠᱚ, ᱱᱤᱛᱚᱜ ᱦᱩᱭ ᱠᱟᱱᱟ, ᱧᱮᱞ ᱫᱟᱲᱮᱭᱟᱫᱟ ᱵᱚᱱ ᱱᱚᱰᱮ ᱚᱞ ᱢᱮᱱᱟᱜ ᱠᱟᱫᱟ, "Your request for a PAN has been submit successful." ᱜᱟᱛᱮ ᱠᱚ, ᱢᱮᱥᱮᱡᱽ ᱦᱚᱸ ᱦᱮᱡ ᱟᱠᱟᱱᱟ, ᱴᱷᱤᱠ ᱜᱮᱭᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱟᱢᱵᱟᱨ ᱠᱚ ᱮᱢ ᱠᱟᱫᱟ, ᱡᱟᱦᱟᱸ ᱫᱚ ᱮᱯᱞᱤᱠᱮᱥᱚᱱ ᱞᱮᱠᱟᱱᱟᱜ ᱱᱟᱢᱵᱟᱨ ᱢᱤᱫᱴᱮᱱ ᱛᱟᱦᱮᱱᱟ, ᱮᱠᱱᱚᱞᱮᱡᱽᱢᱮᱱᱴ ᱱᱟᱢᱵᱟᱨ᱾ ᱛᱚ ᱱᱤᱛᱚᱜ ᱜᱟᱛᱮ ᱠᱚ ᱦᱩᱭ ᱠᱟᱱ ᱛᱟᱵᱚᱱᱟ, ᱴᱷᱤᱠ ᱜᱮᱭᱟ᱾ ᱛᱚ ᱵᱟᱲᱟᱭ ᱫᱟᱲᱮᱭᱟᱜ ᱵᱚᱱ ᱪᱮᱫ ᱞᱮᱠᱟᱛᱮ ᱦᱩᱭᱩᱜᱼᱟ᱾ ᱛᱚ ᱱᱚᱣᱟ ᱱᱤᱛᱚᱜ ᱢᱮᱥᱮᱡᱽ ᱨᱮᱦᱚᱸ ᱪᱟᱞᱟᱣ ᱠᱟᱱᱟ᱾ ᱟᱨ ᱜᱟᱛᱮ ᱠᱚ, ᱡᱟᱦᱟᱸᱧ ᱩᱫᱩᱜ ᱥᱚᱫᱚᱨᱟᱜ ᱯᱮᱭᱟ, ᱱᱚᱣᱟ ᱪᱮᱫ ᱞᱮᱠᱟᱛᱮ ᱱᱚᱣᱟ ᱯᱮᱱ ᱠᱟᱨᱰ ᱵᱚᱱ ᱰᱟᱣᱩᱱᱞᱳᱰᱟ, ᱚᱱᱟ ᱨᱮᱱᱟᱜ ᱦᱚᱸ ᱢᱤᱫᱴᱮᱱ ᱵᱷᱤᱰᱤᱭᱳᱧ ᱵᱮᱱᱟᱣᱟ, ᱴᱷᱤᱠ ᱜᱮᱭᱟ᱾ ᱛᱚ ᱱᱚᱣᱟ ᱵᱷᱤᱰᱤᱭᱳ ᱫᱚ ᱱᱩᱱ ᱯᱟᱨᱟᱝ ᱜᱮ ᱜᱟᱛᱮ ᱠᱚ᱾ ᱟᱨ ᱡᱩᱫᱤ ᱵᱟᱵᱚᱱ ᱵᱩᱡᱽ ᱫᱟᱲᱮᱭᱟᱜ ᱠᱷᱟᱡ ᱫᱚ ᱥᱮ ᱵᱟᱵᱚᱱ ᱵᱟᱲᱟᱭ ᱫᱟᱲᱮᱭᱟᱜ ᱠᱷᱟᱡ ᱫᱚ, ᱞᱟᱛᱟᱨ ᱨᱮ ᱠᱚᱢᱮᱱᱴ ᱨᱮ ᱠᱚᱢᱮᱱᱴ ᱛᱟᱵᱚᱱ ᱯᱮ, ᱟᱯᱮ ᱞᱟᱹᱜᱤᱫ ᱟᱨᱚ ᱵᱟᱲᱟᱭ ᱦᱚᱪᱚ ᱨᱮᱱᱟᱜ ᱤᱧ ᱪᱮᱥᱴᱟᱭᱟ᱾ ᱛᱚ ᱡᱩᱫᱤ ᱯᱮ ᱱᱟᱣᱟ ᱠᱷᱟᱡ ᱫᱚ ᱥᱟᱵᱥᱠᱨᱟᱭᱤᱵ ᱠᱟᱜ ᱯᱮ ᱟᱨ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱟᱨ ᱚᱱᱟ ᱥᱟᱶᱛᱮ ᱵᱮᱞ ᱟᱭᱠᱚᱱ ᱡᱚᱴᱮᱫ ᱛᱚᱨᱟᱭ ᱛᱟᱵᱚᱱ ᱯᱮ ᱡᱚᱛᱚ ᱠᱷᱚᱱ ᱞᱟᱦᱟᱨᱮ ᱧᱟᱢ ᱞᱟᱹᱜᱤᱫ᱾ ᱴᱷᱤᱠ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱩᱱ ᱯᱟᱨᱟᱝ ᱜᱮ᱾